ᱱᱮᱥᱱᱟᱞ ᱩᱭᱦᱟᱹᱨ ᱮᱢᱚᱱ ᱢᱤᱫᱴᱟᱝ ᱩᱭᱦᱟᱹᱨ ᱠᱟᱱᱟ, ᱡᱟᱦᱟᱸ ᱨᱮ ᱡᱚᱛᱚ ᱢᱟᱹᱱᱢᱤ ᱵᱚᱱ ᱢᱤᱫ ᱡᱩᱴ ᱫᱟᱲᱮᱭᱟᱠᱚᱣᱟ ᱱᱚᱣᱟ ᱩᱭᱦᱟᱹᱨ ᱛᱮ᱾ ᱟᱯᱮ ᱪᱟᱹᱠᱨᱤ ᱵᱟᱝ ᱯᱮ ᱧᱟᱢ ᱟᱠᱟᱫᱟ, ᱱᱚᱣᱟ ᱞᱟᱹᱜᱤᱫ ᱫᱟᱭᱤ ᱫᱚ ᱥᱚᱨᱠᱟᱨ ᱦᱚᱸ ᱵᱟᱝ ᱠᱟᱱᱟᱭ ᱟᱨ ᱟᱞᱮ ᱱᱚᱣᱟ ᱥᱤᱥᱴᱮᱢ ᱦᱚᱸ ᱵᱟᱝ ᱠᱟᱱᱟ᱾ ᱱᱚᱣᱟ ᱨᱮᱱᱟᱜ ᱫᱟᱭᱤ ᱫᱚ ᱦᱩᱭᱩᱜ ᱠᱟᱱᱟ ᱪᱮᱫ? ᱟᱯᱮ ᱵᱷᱟᱜᱽᱜᱚ ᱵᱟᱹᱱᱩᱜ ᱛᱟᱯᱮᱭᱟ᱾ ᱢᱤᱫᱴᱟᱝ ᱥᱚᱢᱚᱥᱥᱟ ᱧᱮᱞᱚᱜ ᱠᱟᱱᱟ᱾ ᱢᱤᱫ ᱯᱚᱠᱠᱷᱚ ᱫᱚᱠᱚ ᱦᱩᱭᱩᱜ ᱠᱟᱱᱟ ᱥᱳᱥᱚᱠ ᱥᱨᱮᱱᱤ ᱟᱨ ᱢᱤᱫ ᱯᱚᱠᱠᱷᱚ ᱫᱚᱠᱚ ᱦᱩᱭᱩᱜ ᱠᱟᱱᱟ ᱥᱳᱥᱤᱛᱚ᱾ ᱟᱨ ᱟᱵᱚ ᱵᱚᱱ ᱵᱟᱰᱟᱭᱟ ᱡᱮ ᱡᱟᱦᱟᱸᱭ ᱥᱳᱥᱚᱠ ᱥᱨᱮᱱᱤ ᱠᱟᱱᱟ ᱠᱚ, ᱩᱱᱠᱩ ᱴᱷᱮᱱ, ᱩᱱᱠᱩ ᱫᱚ ᱥᱚᱝᱠᱷᱟ ᱨᱮ 10%, ᱢᱮᱱᱠᱷᱟᱱ ᱟᱠᱚ ᱴᱷᱮᱱ ᱡᱟᱦᱟᱸ ᱯᱨᱚᱯᱟᱨᱴᱤᱡᱽ ᱢᱮᱱᱟᱜᱼᱟ, ᱚᱱᱟ ᱫᱚ 90%᱾ ᱟᱨ ᱟᱵᱚ ᱡᱟᱦᱟᱸ 90% ᱢᱮᱱᱟᱜ ᱵᱚᱱᱟ, ᱟᱵᱚᱣᱟᱜ 90% ᱴᱷᱮᱱ ᱯᱨᱚᱯᱟᱨᱴᱤ ᱢᱮᱱᱟᱜᱼᱟ 10%᱾ ᱱᱚᱣᱟ ᱫᱚ ᱟᱹᱞᱤᱧ ᱵᱟᱨᱭᱟ ᱦᱤᱥᱟᱹᱵ ᱛᱮᱞᱤᱧ ᱩᱫᱩᱜ ᱠᱮᱫᱟ ᱡᱮ ᱢᱤᱫ ᱡᱩᱫᱤ ᱟᱵᱚ ᱧᱮᱞᱟ ᱵᱚᱱ ᱱᱚᱣᱟ ᱵᱷᱟᱨᱚᱛ ᱫᱤᱥᱚᱢᱟᱜ ᱧᱮᱞᱛᱮ, ᱡᱮ SC, ST, OBC ᱢᱮᱱᱟᱜ ᱵᱚᱱᱟ, ᱟᱵᱚ ᱡᱟᱦᱟᱸᱭ 90% ᱢᱮᱱᱟᱜ ᱵᱚᱱᱟ, ᱟᱵᱚ ᱴᱷᱮᱱ ᱫᱚ 10% ᱯᱨᱚᱯᱟᱨᱴᱤᱡᱽ ᱢᱮᱱᱟᱜᱼᱟ᱾ ᱟᱨ ᱡᱟᱦᱟᱸᱭ ᱩᱱᱠᱩ ᱵᱟᱹᱠᱤ 10% ᱢᱮᱱᱟᱜ ᱠᱚᱣᱟ, ᱩᱱᱠᱩ ᱴᱷᱮᱱ ᱫᱚ 90% ᱯᱨᱚᱯᱟᱨᱴᱤᱡᱽ ᱢᱮᱱᱟᱜᱼᱟ, 90% ᱡᱟᱭᱜᱟ ᱱᱩᱠᱩ ᱫᱚᱠᱷᱚᱞ ᱠᱟᱛᱮ ᱢᱮᱱᱟᱜ ᱠᱚᱣᱟ᱾ ᱦᱳᱭ, ᱱᱚᱣᱟ ᱢᱤᱫᱴᱟᱝ ᱠᱟᱱᱟ᱾ ᱟᱨ ᱢᱤᱫᱴᱟᱝ ᱫᱚ ᱦᱩᱭᱩᱜ ᱠᱟᱱᱟ, ᱦᱮᱞᱳ᱾ ᱦᱮᱸ, ᱦᱮᱸ, ᱞᱟᱹᱭᱮᱫ ᱟᱹᱞᱤᱧ, ᱥᱟᱹᱨᱤ ᱠᱟᱛᱷᱟ ᱠᱟᱱ ᱜᱮᱭᱟ ᱱᱚᱣᱟ ᱫᱚ, ᱮᱠᱪᱩᱭᱮᱞᱤ ᱨᱮᱱᱟᱜ ᱥᱟᱹᱨᱤ ᱠᱟᱛᱷᱟ ᱠᱟᱱ ᱜᱮᱭᱟ᱾ ᱵᱟᱥᱛᱚᱵᱤᱠ ᱨᱮ ᱱᱚᱣᱟ ᱜᱮ ᱢᱮᱱᱟᱜᱼᱟ᱾ ᱦᱳᱭ, ᱱᱚᱝᱠᱟ ᱜᱮ ᱟᱨ ᱢᱤᱫᱴᱟᱝ ᱡᱟᱦᱟᱸ ᱱᱚᱣᱟ ᱠᱚ ᱛᱟᱞᱟ ᱨᱮᱜᱮ ᱢᱮᱱᱟᱜᱼᱟ, ᱚᱱᱟ ᱫᱚ ᱦᱩᱭᱩᱜ ᱠᱟᱱᱟ ᱡᱟᱦᱟᱸ ᱢᱟᱱᱮ ᱯᱩᱸᱡᱤᱵᱟᱫᱤ ᱵᱮᱵᱚᱥᱛᱷᱟ᱾ ᱯᱩᱸᱡᱤᱵᱟᱫᱤ ᱵᱮᱵᱚᱥᱛᱷᱟ ᱢᱟᱱᱮ ᱢᱤᱫ ᱯᱚᱠᱠᱷᱚ ᱡᱟᱦᱟᱸᱭ ᱟᱹᱰᱤ ᱢᱟᱨᱟᱝ ᱛᱮ ᱟᱠᱚᱣᱟᱜ ᱢᱤᱫᱴᱟᱝ ᱡᱟᱞ ᱠᱚ ᱵᱤᱪᱷᱟᱹᱣ ᱟᱠᱟᱫᱟ, ᱡᱟᱦᱟᱸ ᱨᱮ ᱩᱱᱠᱩ ᱵᱟᱝ ᱠᱚ ᱠᱷᱚᱡᱚᱜᱼᱟ ᱡᱮ ᱡᱟᱦᱟᱸᱭ ᱨᱮᱸᱜᱮᱡ ᱜᱮᱠᱚ ᱩᱱᱠᱩ ᱫᱚ ᱠᱤᱥᱟᱹᱬᱚᱜ ᱢᱟᱠᱚ, ᱪᱮᱫᱟᱜ ᱥᱮ ᱟᱠᱚ ᱚᱸᱰᱮ ᱥᱳᱥᱚᱱ ᱛᱮ ᱥᱩᱵᱤᱫᱷᱟᱜ ᱠᱟᱱᱟ᱾ ᱟᱨ ᱱᱚᱣᱟ ᱩᱭᱦᱟᱹᱨ ᱦᱮᱡ ᱠᱟᱱᱟ ᱡᱟᱦᱟᱸ ᱚᱱᱮ ᱥᱮᱫᱟᱭ ᱨᱮ ᱡᱟᱦᱟᱸ ᱞᱤᱧ ᱢᱮᱱᱫᱟ, ᱢᱤᱫᱴᱟᱝ ᱨᱟᱡᱟ ᱠᱚᱣᱟᱜ ᱡᱟᱦᱟᱸ ᱩᱭᱦᱟᱹᱨ ᱛᱟᱦᱮᱸ ᱠᱟᱱᱟ ᱨᱟᱡᱽᱟᱹᱨᱤ ᱵᱮᱵᱚᱥᱛᱷᱟ ᱨᱮ, ᱟᱠᱚ ᱡᱟᱦᱟᱸ ᱚᱸᱰᱮ ᱢᱤᱫᱴᱟᱝ ᱛᱟᱨᱮᱱ ᱥᱮ ᱫᱩᱛ ᱡᱟᱦᱟᱸᱭ ᱯᱨᱚᱛᱤᱱᱤᱫᱷᱤ ᱦᱤᱥᱟᱹᱵ ᱠᱚ ᱨᱟᱠᱟᱵ ᱦᱮᱡ ᱟᱠᱟᱱᱟ, ᱢᱮᱱ ᱠᱟᱫᱟ ᱠᱚ ᱡᱮ ᱟᱞᱮ ᱫᱚ ᱯᱨᱚᱛᱤᱱᱤᱫᱷᱤ ᱠᱟᱱᱟᱞᱮ ᱤᱥᱥᱚᱨ ᱨᱮᱱ᱾ ᱛᱚ ᱱᱩᱠᱩ ᱱᱚᱰᱮ ᱱᱚᱣᱟ ᱠᱚ ᱠᱷᱚᱡᱚᱜ ᱠᱟᱱᱟ ᱡᱮ ᱛᱟᱦᱞᱮ ᱟᱵᱚ ᱡᱩᱫᱤ ᱡᱟᱦᱟᱸ ᱱᱤᱛᱚᱜ ᱢᱤᱫᱴᱟᱝ ᱵᱮᱥᱤᱠ ᱨᱤᱠᱳᱭᱟᱨᱢᱮᱱᱴ ᱪᱮᱫ ᱠᱟᱱᱟ? ᱪᱟᱹᱠᱨᱤ ᱫᱚᱨᱠᱟᱨ, ᱱᱟᱯᱟᱭ ᱰᱷᱚᱝ ᱛᱮ ᱢᱤᱫᱴᱟᱝ ᱛᱟᱦᱮᱸ ᱨᱮᱱᱟᱜ ᱡᱟᱭᱜᱟ ᱛᱟᱦᱮᱸ ᱫᱚᱨᱠᱟᱨ, ᱡᱚᱢ ᱧᱩ ᱫᱚᱨᱠᱟᱨ, ᱦᱮᱸ, ᱢᱤᱫᱴᱟᱝ ᱱᱟᱯᱟᱭ ᱥᱩᱠ ᱛᱟᱦᱮᱸ ᱫᱚᱨᱠᱟᱨ᱾ ᱢᱮᱱᱠᱷᱟᱱ ᱱᱤᱛᱚᱜ ᱱᱚᱣᱟ ᱥᱚᱢᱟᱡᱽ ᱨᱮ ᱵᱟᱝ ᱦᱩᱭᱩᱜ ᱠᱟᱱᱟ ᱱᱚᱣᱟ᱾ ᱪᱟᱹᱠᱨᱤ ᱨᱮᱱᱟᱜ ᱚᱵᱚᱥᱛᱷᱟ ᱢᱟ ᱟᱹᱰᱤ ᱠᱷᱟᱨᱟᱯ᱾ ᱦᱮᱸ, ᱪᱟᱹᱠᱨᱤ ᱵᱟᱹᱠᱨᱤ ᱵᱟᱹᱱᱩᱜ ᱜᱮᱭᱟ ᱱᱤᱛᱚᱜ᱾ ᱟᱵᱮᱱ ᱦᱚᱭᱛᱳ ᱵᱷᱟᱜᱮ ᱵᱮᱱ ᱵᱟᱰᱟᱭᱟ ᱡᱮ ᱨᱮᱞ ᱨᱮᱱᱟᱜ ᱱᱤᱛᱚᱜ ᱚᱵᱚᱥᱛᱷᱟ ᱪᱮᱫ, ᱡᱮ ᱱᱤᱛᱚᱜ ᱡᱟᱦᱟᱸᱭ ᱥᱛᱷᱟᱭᱤ ᱠᱚᱨᱢᱚᱪᱟᱨᱤ, ᱡᱟᱦᱟᱸᱭ ᱯᱟᱨᱢᱟᱱᱮᱱᱴ ᱪᱟᱹᱠᱨᱤ ᱵᱟᱹᱱᱩᱜᱼᱟ, ᱱᱤᱛᱚᱜ ᱠᱚᱱᱴᱨᱟᱠᱪᱩᱭᱟᱞ ᱦᱩᱭ ᱟᱠᱟᱱᱟ᱾ ᱵᱮᱥᱤᱨ ᱵᱷᱟᱜᱽ ᱜᱮ᱾ ᱦᱮᱸ, ᱦᱳᱭ᱾ ᱱᱚᱝᱠᱟ ᱜᱮ ᱮᱠᱮᱱ ᱨᱮᱞ ᱨᱮᱫᱚ ᱵᱟᱝ, ᱡᱚᱛᱚ ᱰᱤᱯᱟᱨᱴᱢᱮᱱᱴ ᱨᱮᱜᱮ, ᱴᱤᱪᱟᱨ ᱰᱤᱯᱟᱨᱴᱢᱮᱱᱴ ᱦᱩᱭᱮᱱ ᱥᱮ ᱟᱨᱚ ᱟᱞᱟᱫᱟ ᱟᱞᱟᱫᱟ ᱡᱟᱦᱟᱸ ᱛᱤᱱᱟᱹᱜ ᱢᱮᱱᱟᱜᱼᱟ, ᱡᱚᱛᱚ ᱨᱮᱜᱮ ᱦᱩᱭᱮᱱ᱾ ᱛᱚ ᱩᱱᱠᱩ ᱠᱚ ᱠᱷᱚᱡᱚᱜᱼᱟ ᱡᱮ ᱵᱟᱝᱢᱟ ᱱᱚᱜᱼᱚ ᱱᱟ ᱡᱤᱱᱤᱥ ᱫᱚᱦᱚ ᱠᱟᱜ ᱞᱟᱹᱜᱤᱫ ᱛᱮ ᱢᱤᱫᱴᱟᱝ ᱩᱭᱦᱟᱹᱨ ᱱᱩᱠᱩ ᱴᱷᱮᱱ ᱠᱚᱱᱴᱤᱱᱤᱭᱩ ᱵᱚᱡᱟᱭ ᱫᱚᱦᱚ ᱦᱩᱭᱩᱜᱼᱟ᱾ ᱚᱱᱟ ᱫᱚ ᱦᱩᱭᱩᱜ ᱠᱟᱱᱟ, ᱟᱯᱮ ᱡᱮ ᱪᱟᱹᱠᱨᱤ ᱵᱟᱝ ᱯᱮ ᱧᱟᱢ ᱟᱠᱟᱫᱟ, ᱱᱚᱣᱟ ᱞᱟᱹᱜᱤᱫ ᱫᱟᱭᱤ ᱫᱚ ᱥᱚᱨᱠᱟᱨ ᱦᱚᱸ ᱵᱟᱝ ᱠᱟᱱᱟᱭ ᱟᱨ ᱟᱞᱮ ᱱᱚᱣᱟ ᱥᱤᱥᱴᱮᱢ ᱦᱚᱸ ᱵᱟᱝ ᱠᱟᱱᱟ᱾ ᱱᱚᱣᱟ ᱨᱮᱱᱟᱜ ᱫᱟᱭᱤ ᱫᱚ ᱦᱩᱭᱩᱜ ᱠᱟᱱᱟ ᱪᱮᱫ? ᱟᱯᱮ ᱵᱷᱟᱜᱽᱜᱚ ᱵᱟᱹᱱᱩᱜ ᱛᱟᱯᱮᱭᱟ᱾ ᱵᱷᱟᱜᱽᱜᱚ ᱵᱟᱹᱱᱩᱜ ᱛᱟᱯᱮᱭᱟ ᱟᱨ ᱱᱚᱣᱟ ᱨᱮ ᱢᱟᱱᱮ ᱟᱯᱮ ᱥᱚᱠᱪᱷᱚᱢ ᱜᱮ ᱵᱟᱹᱱᱩᱜ ᱯᱮᱭᱟ, ᱟᱯᱮ ᱵᱟᱯᱮ ᱦᱮᱡ ᱫᱟᱲᱮᱭᱟᱜ ᱠᱟᱱᱟ᱾ ᱦᱮᱸ, ᱥᱚᱠᱠᱷᱚᱢ ᱵᱟᱹᱱᱩᱜ ᱯᱮᱭᱟ᱾ ᱟᱯᱮ ᱱᱚᱣᱟ ᱫᱚ ᱦᱚᱭᱛᱳ ᱞᱟᱦᱟ ᱡᱚᱱᱚᱢᱟᱜ ᱯᱟᱯ ᱠᱟᱱ ᱛᱟᱯᱮᱭᱟ, ᱱᱚᱣᱟ ᱞᱟᱦᱟ ᱡᱚᱱᱚᱢ ᱯᱟᱯ ᱠᱟᱱ ᱛᱟᱯᱮᱭᱟ᱾ ᱦᱮᱸ, ᱮᱵᱟᱨ ᱱᱚᱣᱟᱴᱟᱜ ᱩᱭᱦᱟᱹᱨ ᱡᱩᱫᱤ ᱟᱵᱚ ᱡᱟᱦᱟᱸ ᱛᱤᱱᱟᱹᱜ 90% ᱦᱚᱲ ᱢᱮᱱᱟᱜ ᱵᱚᱱᱟ, ᱥᱳᱥᱤᱛᱚ ᱥᱨᱮᱱᱤ ᱢᱮᱱᱟᱜ ᱵᱚᱱᱟ, ᱱᱚᱣᱟ ᱡᱩᱫᱤ ᱛᱟᱦᱮᱱᱟ, ᱛᱟᱦᱞᱮ ᱟᱵᱚ ᱢᱟ ᱟᱣᱟᱡᱽ ᱵᱟᱝ ᱵᱚᱱ ᱨᱟᱠᱟᱵᱟ᱾ ᱟᱨ ᱨᱮᱥᱱᱟᱞ ᱩᱭᱦᱟᱹᱨ ᱮᱢᱚᱱ ᱢᱤᱫᱴᱟᱝ ᱩᱭᱦᱟᱹᱨ ᱠᱟᱱᱟ, ᱡᱟᱦᱟᱸᱨᱮ ᱡᱚᱛᱚ ᱢᱟᱹᱱᱢᱤ ᱵᱚᱱ ᱢᱤᱫ ᱡᱩᱴ ᱫᱟᱲᱮᱭᱟᱠᱚᱣᱟ ᱱᱚᱣᱟ ᱩᱭᱦᱟᱹᱨ ᱛᱮ᱾ ᱱᱚᱣᱟ ᱵᱚᱱ ᱢᱮᱱ ᱫᱟᱲᱮᱭᱟᱠᱚᱣᱟ, ᱵᱟᱝ, ᱱᱚᱣᱟ ᱛᱟᱦᱞᱮ ᱱᱚᱰᱮ ᱫᱚ ᱵᱤᱡᱤ ᱵᱟᱝ ᱵᱚᱱ ᱛᱟᱦᱮᱱᱟ᱾ ᱟᱨ ᱢᱮᱱᱠᱷᱟᱱ ᱱᱤᱛᱚᱜ ᱟᱵᱚ ᱱᱚᱰᱮ ᱜᱮ ᱵᱤᱡᱤ ᱵᱚᱱ ᱛᱟᱦᱮᱱ ᱠᱟᱱᱟ᱾ ᱚᱱᱟ ᱠᱷᱟᱹᱛᱤᱨ ᱟᱵᱚ ᱱᱤᱛᱚᱜ ᱵᱚᱱ ᱧᱮᱞ ᱮᱫᱟ, ᱡᱟᱦᱟᱸᱭ ᱞᱟᱹᱴᱩ ᱞᱟᱹᱴᱩ ᱥᱤᱠᱠᱷᱤᱛᱚ ᱦᱚᱲ ᱠᱟᱱᱟ ᱠᱚ, ᱞᱟᱹᱴᱩ ᱞᱟᱹᱴᱩ ᱚᱱᱠᱟᱱ ᱢᱮᱱᱟᱜ ᱠᱚᱣᱟ, ᱡᱮ ᱡᱚᱛᱚ ᱠᱤᱪᱷᱩ ᱠᱚ ᱵᱟᱰᱟᱭᱟ, ᱚᱛᱷᱚᱪᱚ ᱱᱚᱜᱼᱚ ᱱᱚᱣᱟ ᱡᱤᱱᱤᱥ ᱠᱚ ᱯᱟᱥᱱᱟᱣ ᱮᱫᱟ, ᱥᱩᱰᱳ ᱥᱟᱭᱮᱱᱥ ᱞᱮᱠᱟᱛᱮ ᱠᱚ ᱯᱟᱥᱱᱟᱣ ᱮᱫᱟ᱾ ᱦᱳᱭ, ᱦᱳᱭ᱾ ᱛᱚ ᱟᱹᱞᱤᱧᱟᱜ ᱢᱮᱱ ᱫᱚ, ᱱᱚᱣᱟ ᱢᱤᱫᱴᱟᱝ ᱫᱟᱲᱮ ᱢᱮᱱᱟᱜᱼᱟ᱾ ᱟᱨ ᱱᱚᱣᱟ ᱫᱟᱲᱮ ᱵᱟᱝ ᱛᱟᱦᱮᱸ ᱞᱮᱠᱷᱟᱱ ᱩᱱᱠᱩ ᱡᱟᱦᱟᱸ ᱛᱤᱱᱟᱹᱜ, ᱡᱟᱦᱟᱸ ᱱᱤᱛᱚᱜ ᱟᱵᱚ ᱚᱱᱠᱟᱱ ᱡᱮ ᱩᱭᱦᱟᱹᱨ ᱵᱚᱡᱟᱭ ᱛᱟᱦᱮᱱ ᱢᱟ, ᱨᱮᱸᱜᱮᱡ ᱚᱨᱮᱡ ᱦᱚᱲ ᱫᱚ ᱪᱮᱫ, ᱡᱟᱦᱟᱸ ᱞᱮᱠᱟ ᱩᱭᱦᱟᱹᱨ ᱵᱚᱱ ᱤᱭᱟᱹ ᱮᱢᱟ ᱠᱚᱣᱟ, ᱱᱤᱛᱚᱜ ᱚᱱᱠᱟᱱ ᱩᱭᱦᱟᱹᱨ ᱠᱚ ᱮᱠᱥᱮᱯᱴᱟ, ᱩᱱᱠᱩ ᱴᱷᱮᱱ ᱡᱟᱦᱟᱸ ᱞᱮᱠᱟ ᱡᱩᱠᱛᱤ ᱵᱚᱱ ᱫᱚᱦᱚᱭᱟ᱾ ᱪᱮᱫᱟᱜ ᱥᱮ ᱢᱮᱱᱠᱷᱟᱱ ᱟᱵᱚᱣᱟᱜ ᱡᱩᱠᱛᱤ ᱩᱱᱠᱩ ᱴᱷᱮᱱ ᱪᱟᱞᱟᱣ ᱜᱮ ᱵᱟᱝ ᱪᱟᱞᱟᱜ ᱠᱟᱱᱟ, ᱦᱟᱱᱠᱩᱣᱟᱜ ᱡᱩᱠᱛᱤ ᱜᱮ ᱵᱮᱥᱤ ᱦᱟᱭᱞᱟᱭᱤᱴᱚᱜ ᱠᱟᱱᱟ, ᱥᱮ ᱢᱤᱰᱤᱭᱟ ᱛᱷᱨᱩ ᱛᱮ ᱦᱩᱭᱮᱱ, ᱡᱮ ᱛᱷᱨᱩ ᱛᱮ ᱱᱤᱛᱚᱜ ᱵᱚᱱ ᱧᱮᱞ ᱮᱫᱟ ᱡᱮ ᱚᱱᱠᱟᱱᱟᱜ ᱩᱭᱦᱟᱹᱨ ᱜᱮ ᱟᱠᱚᱣᱟᱜ ᱡᱟᱦᱟᱸ ᱥᱤᱥᱴᱮᱢ ᱚᱱᱟᱜᱮ ᱪᱟᱹᱞᱩᱜ ᱠᱟᱱᱟ᱾ ᱟᱨ ᱚᱱᱟ ᱦᱤᱥᱟᱹᱵ ᱛᱮ ᱨᱮᱸᱜᱮᱡ ᱦᱚᱲ ᱫᱚ ᱪᱤᱨᱚᱠᱟᱞ ᱨᱮᱸᱜᱮᱡ ᱛᱮᱜᱮ ᱠᱚ ᱪᱟᱞᱟᱜ ᱠᱟᱱᱟ, ᱟᱨ ᱠᱤᱥᱟᱹᱬ ᱦᱚᱲ ᱫᱚ ᱪᱤᱨᱚᱠᱟᱞ ᱠᱤᱥᱟᱹᱬ ᱛᱮᱜᱮ ᱠᱚ ᱪᱟᱞᱟᱜ ᱠᱟᱱᱟ᱾ ᱢᱟᱱᱮ ᱢᱤᱫᱴᱟᱝ ᱥᱚᱢᱚᱛᱟ ᱵᱟᱝ ᱦᱤᱡᱩᱜ ᱠᱟᱱᱟ᱾ ᱟᱨ ᱱᱚᱜᱼᱚ ᱱᱚᱣᱟ ᱥᱚᱢᱚᱛᱟ ᱡᱩᱫᱤ ᱵᱟᱝ ᱦᱤᱡᱩᱜᱼᱟ, ᱛᱟᱦᱞᱮ ᱢᱤᱫᱴᱟᱝ ᱫᱤᱥᱚᱢ ᱦᱚᱸ ᱵᱟᱝ ᱰᱮᱵᱷᱞᱚᱯᱚᱜᱼᱟ, ᱟᱨ ᱫᱤᱥᱚᱢ ᱫᱚ ᱪᱮᱫ ᱠᱟᱱᱟ, ᱣᱟᱨᱞᱰ ᱜᱮ ᱵᱟᱝ ᱰᱮᱵᱷᱞᱚᱯᱚᱜᱼᱟ᱾ ᱟᱨ ᱟᱵᱚ ᱫᱤᱥᱚᱢ ᱨᱮᱢᱟ ᱱᱚᱝᱠᱟ ᱜᱮ ᱫᱷᱚᱨᱚᱢ ᱧᱩᱛᱩᱢ ᱛᱮ ᱟᱹᱰᱤ ᱟᱭᱢᱟ ᱵᱚᱱ ᱦᱟᱹᱴᱤᱧ ᱜᱮᱭᱟ, ᱟᱹᱰᱤ ᱟᱭᱢᱟ ᱵᱚᱱ ᱦᱟᱹᱴᱤᱧ ᱜᱮᱭᱟ᱾ ᱛᱚ ᱵᱨᱤᱴᱤᱥ ᱠᱚ ᱪᱮᱫ ᱞᱮᱠᱟ ᱟᱵᱚ ᱨᱟᱡᱽ ᱞᱟᱹᱜᱤᱫ ᱛᱮ ᱱᱚᱰᱮ ᱡᱮ ᱢᱤᱫᱴᱟᱝ ᱱᱩᱱ ᱢᱟᱨᱟᱝ ᱢᱤᱫᱴᱟᱝ ᱚᱠᱷᱚᱱᱰᱚ ᱵᱷᱟᱨᱚᱛ ᱡᱟᱦᱟᱸ ᱛᱟᱦᱮᱸ ᱠᱟᱱᱟ, ᱱᱚᱣᱟ ᱫᱤᱥᱚᱢ, ᱵᱷᱟᱨᱚᱛ ᱫᱤᱥᱚᱢ ᱠᱚ ᱦᱟᱹᱴᱤᱧ ᱠᱮᱫᱟ᱾ ᱪᱮᱫᱟᱜ ᱥᱮ ᱟᱠᱚ ᱚᱱᱟ ᱥᱩᱵᱤᱫᱷᱟᱜ ᱛᱟᱠᱚ ᱢᱟ ᱥᱳᱥᱚᱱ ᱛᱮ᱾ ᱦᱳᱭ᱾ ᱱᱚᱰᱮ ᱨᱟᱡᱽ ᱞᱟᱹᱜᱤᱫ ᱥᱩᱵᱤᱫᱷᱟᱜ ᱛᱟᱠᱚ ᱢᱟ᱾ ᱡᱩᱫᱤ ᱢᱤᱫ ᱡᱩᱴ ᱠᱟᱛᱮ ᱠᱚ ᱛᱟᱦᱮᱱᱟ, ᱛᱟᱦᱚᱞᱮ ᱵᱟᱝ ᱠᱚ ᱫᱟᱲᱮᱱᱟ᱾ ᱦᱳᱭ, ᱦᱳᱭ, ᱮᱠᱡᱩᱴ ᱨᱟᱹᱯᱩᱫ ᱞᱟᱹᱜᱤᱫ ᱠᱚ ᱪᱮᱥᱴᱟ ᱠᱮᱫᱼᱟ ᱠᱚ᱾ ᱦᱮᱸ᱾ ᱛᱚ ᱱᱚᱜᱼᱚ ᱱᱟ ᱱᱤᱛᱚᱜ ᱡᱟᱦᱟᱸ ᱠᱚᱱᱴᱤᱱᱤᱭᱩ ᱪᱟᱹᱞᱩᱜ ᱠᱟᱱᱟ, ᱱᱤᱛᱚᱜ ᱚᱱᱟ ᱠᱷᱟᱹᱛᱤᱨ ᱟᱵᱚ ᱱᱤᱛᱚᱜ ᱫᱷᱚᱨᱚᱢ ᱧᱩᱛᱩᱢ ᱫᱚᱢᱮ ᱵᱚᱱ ᱦᱟᱹᱴᱤᱧᱚᱜ ᱠᱟᱱᱟ, ᱢᱮᱱᱠᱷᱟᱱ ᱟᱵᱚ ᱫᱚ ᱵᱟᱝ ᱵᱚᱱ ᱵᱩᱡᱽ ᱫᱟᱲᱮᱭᱟᱜ ᱠᱟᱱᱟ ᱡᱮ ᱚᱠᱚᱭᱟᱜ ᱩᱭᱦᱟᱹᱨ ᱫᱟᱨᱟᱭ ᱛᱮ ᱟᱵᱚ ᱵᱚᱱ ᱯᱚᱨᱤᱪᱟᱞᱚᱱᱟᱜ ᱠᱟᱱᱟ᱾ ᱚᱱᱟ ᱫᱚ ᱦᱩᱭᱩᱜ ᱠᱟᱱᱟ ᱱᱚᱜᱼᱚ ᱱᱚᱝᱠᱟᱱ ᱩᱭᱦᱟᱹᱨ ᱵᱷᱟᱵᱽᱱᱟ ᱠᱚᱨᱮᱱ ᱡᱟᱦᱟᱸᱭ ᱨᱟᱡᱽ ᱠᱚ ᱠᱷᱚᱡᱚᱜ ᱠᱟᱱᱟ ᱟᱨ ᱡᱟᱦᱟᱸᱭ ᱱᱤᱡᱮᱨᱟᱜ ᱫᱟᱯᱚᱴ ᱠᱚ ᱠᱷᱚᱡᱚᱜ ᱠᱟᱱᱟ, ᱱᱩᱠᱩ ᱫᱚᱠᱚ ᱦᱩᱭᱩᱜ ᱠᱟᱱᱟ ᱡᱟᱦᱟᱸᱭ ᱢᱤᱫᱴᱮᱱ ᱯᱩᱸᱡᱤᱵᱟᱫᱤ ᱵᱮᱵᱚᱥᱛᱷᱟ, ᱯᱩᱸᱡᱤᱵᱟᱫᱤ ᱡᱟᱦᱟᱸᱭ ᱠᱚᱫᱚ ᱠᱚ ᱵᱚᱱ ᱢᱮᱛᱟ ᱠᱚ ᱠᱟᱱᱟ᱾ ᱦᱮᱸ, ᱟᱵᱚ ᱫᱚ ᱱᱚᱣᱟ ᱫᱚ ᱨᱚᱲ ᱵᱟᱝᱵᱚᱱ ᱧᱟᱢᱟ ᱡᱮ ᱦᱮᱸ, ᱡᱤᱱᱤᱥ ᱯᱚᱛᱨᱚ ᱫᱟᱢ ᱡᱮ ᱱᱤᱱᱟᱹᱜ ᱵᱟᱹᱲᱛᱤ ᱠᱟᱱᱟ᱾ ᱱᱤᱛᱚᱜ ᱩᱠᱩᱨ, ᱠᱳᱱᱳ ᱫᱷᱚᱨᱢᱤᱭᱚ ᱥᱚᱝᱜᱚᱴᱷᱚᱱ ᱱᱤᱛᱚᱜ ᱚᱱᱠᱟᱱ ᱠᱟᱛᱷᱟ ᱠᱚ ᱨᱟᱠᱟᱵ ᱮᱫᱟ, ᱱᱤᱛᱚᱜ ᱥᱳᱥᱟᱞ ᱢᱤᱰᱤᱭᱟ ᱠᱚᱨᱮ ᱦᱚᱸ ᱵᱟᱝ ᱨᱟᱠᱟᱵᱚᱜ ᱠᱟᱱᱟ ᱡᱮ ᱱᱚᱜᱼᱚᱭ ᱡᱮ ᱡᱤᱱᱤᱥ ᱯᱚᱛᱨᱚ ᱩᱱᱟᱹᱜ ᱫᱟᱢ ᱵᱟᱹᱲᱛᱤᱜ ᱠᱟᱱᱟ, ᱪᱮᱫᱟᱜ ᱱᱚᱣᱟ ᱫᱚ ᱟᱵᱚ ᱯᱨᱚᱭᱳᱡᱚᱱ ᱫᱚ ᱵᱟᱝ ᱠᱟᱱᱟ? ᱱᱚᱜᱼᱚᱭ ᱡᱮ ᱟᱵᱚ ᱪᱟᱹᱠᱨᱤ ᱵᱟᱹᱠᱨᱤ ᱵᱟᱝᱵᱚᱱ ᱧᱟᱢ ᱮᱫᱟ, ᱪᱮᱫ ᱱᱚᱣᱟ ᱫᱚ ᱟᱵᱚ ᱯᱨᱚᱭᱳᱡᱚᱱ ᱫᱚ ᱵᱟᱝ ᱠᱟᱱᱟ? ᱱᱚᱣᱟ ᱜᱮ ᱦᱩᱭᱩᱜ ᱠᱟᱱᱟ ᱢᱮᱱ ᱯᱨᱚᱭᱳᱡᱚᱱ᱾ ᱦᱳᱭ᱾ ᱛᱚᱵᱮ ᱛᱚ ᱟᱵᱚ ᱡᱩᱫᱤ ᱵᱚᱱ ᱵᱟᱧᱪᱟᱣ ᱵᱚᱱ ᱛᱟᱦᱮᱱᱟ, ᱛᱚᱵᱮ ᱛᱚ ᱩᱭᱦᱟᱹᱨ ᱠᱚᱦᱚᱸ ᱛᱟᱦᱮᱱᱟ ᱵᱟᱧᱪᱟᱣ᱾ ᱛᱟᱦᱞᱮ ᱱᱚᱰᱮ ᱜᱮ ᱱᱩᱠᱩ ᱫᱚ ᱮᱴᱮᱠ᱾ ᱛᱚ ᱟᱹᱞᱤᱧᱟᱜ ᱢᱮᱱ ᱫᱚ ᱱᱚᱜᱼᱚ ᱱᱚᱝᱠᱟᱱ ᱢᱤᱫᱴᱟᱝ ᱡᱟᱦᱟᱸ ᱫᱟᱲᱮ ᱠᱟᱱᱟ, ᱚᱱᱟ ᱫᱟᱲᱮ ᱠᱚᱭ ᱠᱟᱹᱢᱤᱭᱮᱫᱟ᱾